ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱮᱧ ᱯᱟᱲᱦᱟᱣ ᱟᱵᱚᱱᱟ ᱨᱤᱵᱷᱥ ᱡᱟᱨᱢᱤᱭᱟᱱ ᱯᱷᱤᱞᱤᱯᱥᱟᱜ ᱵᱟᱨᱮᱛᱮ᱾ ᱟᱨ ᱱᱩᱭ ᱫᱚ ᱛᱟᱦᱮᱸ ᱠᱟᱱᱟᱭ ᱮᱛᱚᱦᱚᱵ ᱢᱤᱥᱚᱱᱟᱨᱤ᱾ ᱛᱟᱦᱞᱮ ᱱᱩᱭᱟᱜ ᱵᱟᱨᱮ ᱛᱮᱜᱮ ᱛᱮᱦᱮᱧ ᱫᱚᱵᱚᱱ ᱯᱟᱲᱦᱟᱣᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱫᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱯᱨᱮᱥ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧ ᱫᱚᱵᱚᱱ ᱧᱮᱞᱟ ᱨᱤᱵᱷᱥ ᱡᱟᱨᱢᱤᱭᱟᱱ ᱯᱷᱤᱞᱤᱯᱥᱟᱜ ᱵᱟᱭᱳᱜᱨᱟᱯᱷᱤ ᱥᱮ ᱟᱡᱟᱜ ᱤᱫᱤ ᱠᱟᱛᱮ ᱜᱮ ᱛᱮᱦᱮᱧ ᱫᱚᱵᱚᱱ ᱵᱟᱲᱟᱭᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱲᱟᱣ ᱛᱟᱦᱮᱱ ᱛᱟᱵᱚᱱ ᱯᱮ᱾ ᱢᱩᱪᱟᱹᱫ ᱨᱮ ᱦᱟᱸᱜ ᱤᱧ ᱠᱩᱞᱤ ᱵᱚᱱᱟ ᱠᱩᱠᱞᱤ, ᱚᱱᱟ ᱨᱮᱱᱟᱜ ᱞᱟᱹᱱᱟᱹᱭ ᱦᱚᱸ ᱮᱢ ᱛᱟᱵᱚᱱ ᱯᱮ᱾ ᱫᱮᱞᱟ ᱛᱟᱦᱞᱮ ᱛᱮᱦᱮᱧ ᱫᱚᱵᱚᱱ ᱧᱮᱞᱟ ᱡᱟᱨᱢᱤᱭᱟᱱ ᱯᱷᱤᱞᱤᱯᱥᱟᱜ ᱵᱟᱭᱳᱜᱨᱟᱯᱷᱤ᱾ ᱨᱤᱵᱷᱥ ᱡᱟᱨᱢᱤᱭᱟᱱ ᱯᱷᱤᱞᱤᱯᱥ᱾ ᱨᱤᱵᱷᱥ ᱡᱟᱨᱢᱤᱭᱟᱱ ᱯᱷᱤᱞᱤᱯᱥᱟᱜ ᱛᱮᱦᱮᱧ ᱫᱚᱵᱚᱱ ᱯᱟᱲᱦᱟᱣᱟ᱾ ᱯᱷᱤᱞᱤᱯᱥ ᱫᱚ ᱡᱟᱱᱟᱢ ᱞᱮᱱᱟᱭ 5/1/1812 ᱥᱟᱞᱮ ᱨᱮ᱾ ᱯᱷᱤᱞᱤᱯᱥ ᱫᱚ ᱛᱤᱥᱮ ᱡᱟᱱᱟᱢ ᱞᱮᱱᱟ? 5/1/1812 ᱥᱟᱞᱮ ᱨᱮ᱾ ᱵᱟᱵᱟ ᱧᱩᱛᱩᱢ ᱫᱚ ᱯᱟᱨᱞᱮ ᱯᱷᱤᱞᱤᱯᱥ ᱟᱨ ᱟᱭᱳ ᱧᱩᱛᱩᱢ ᱫᱚ ᱦᱟᱱᱟ᱾ ᱛᱟᱦᱞᱮ ᱵᱟᱵᱟ ᱧᱩᱛᱩᱢ ᱫᱚ ᱦᱩᱭᱩᱜ ᱠᱟᱱᱟ ᱯᱟᱨᱞᱮ ᱯᱷᱤᱞᱤᱯᱥ ᱟᱨ ᱟᱭᱳ ᱧᱩᱛᱩᱢ ᱫᱚ ᱦᱟᱱᱟ᱾ ᱡᱟᱱᱟᱢ ᱫᱚ ᱯᱞᱮᱱᱯᱷᱤᱞᱰ, ᱱᱤᱭᱩ ᱤᱭᱚᱨᱠ, US ᱨᱮ ᱦᱩᱭ ᱞᱮᱱᱟ᱾ ᱛᱟᱦᱞᱮ ᱡᱟᱨᱢᱤᱭᱟᱱ ᱯᱷᱤᱞᱤᱯᱥᱟᱜ ᱡᱟᱱᱟᱢ ᱫᱚ ᱚᱠᱟᱨᱮ ᱦᱩᱭ ᱞᱮᱱᱟ? ᱯᱞᱮᱱᱯᱷᱤᱞᱰ, ᱱᱤᱭᱩ ᱤᱭᱚᱨᱠ, US ᱨᱮ ᱦᱩᱭ ᱞᱮᱱᱟ᱾ ᱯᱷᱤᱞᱤᱯᱥ ᱤᱭᱩᱱᱤᱵᱷᱟᱨᱥᱤᱴᱤ ᱨᱮ ᱚᱞᱚᱜ ᱚᱠᱛᱚ English General Baptist Mission in India ᱨᱤᱱ ᱯᱟᱥᱴᱟᱨ ᱟᱢᱮᱨᱤᱠᱟᱭ ᱥᱮᱱ ᱞᱮᱱᱟᱭ ᱟᱨ ᱡᱩᱣᱟᱹᱱ ᱠᱚᱭ ᱟᱨᱫᱟᱥ ᱞᱮᱫ ᱠᱚᱣᱟᱭ ᱢᱤᱥᱚᱱ ᱠᱟᱹᱢᱤ ᱨᱮ ᱠᱚ ᱪᱷᱩᱴᱟᱹᱜ ᱢᱟ ᱢᱮᱱᱛᱮ᱾ ᱛᱟᱦᱞᱮ ᱟᱢᱮᱨᱤᱠᱟ ᱨᱤᱱᱤᱡ ᱚᱠᱚᱭ? ᱟᱢᱮᱨᱤᱠᱟ ᱨᱤᱱᱤᱡ General Baptist Mission in India ᱯᱟᱦᱴᱟ ᱠᱷᱚᱱ ᱟᱢᱮᱨᱤᱠᱟᱭ ᱥᱮᱱ ᱞᱮᱱᱟᱭ ᱟᱨ ᱢᱤᱥᱚᱱ ᱠᱟᱹᱢᱤ ᱨᱮᱠᱚ ᱪᱷᱩᱴᱟᱹᱜ ᱢᱟ ᱢᱮᱱᱛᱮ ᱡᱩᱣᱟᱹᱱ ᱠᱚᱭ ᱟᱨᱫᱟᱥ ᱞᱮᱫ ᱠᱚᱣᱟᱭ᱾ ᱮᱛᱚᱦᱚᱵ ᱛᱷᱚᱠ ᱨᱮ ᱯᱷᱤᱞᱤᱯᱥ ᱫᱚ 1836 ᱥᱟᱞᱮ ᱨᱮ ᱟᱢᱮᱨᱤᱠᱟ ᱠᱷᱚᱱ Free Baptist Missionary Society in India ᱯᱟᱦᱴᱟ ᱠᱷᱚᱱ ᱫᱟᱜ ᱦᱚᱨᱛᱮ ᱵᱷᱟᱨᱚᱛ ᱨᱮᱭᱟᱜ ᱠᱳᱞᱠᱟᱛᱟ ᱦᱮᱡ ᱞᱮᱱᱟᱭ᱾ ᱛᱟᱦᱞᱮ ᱡᱟᱨᱢᱮᱱ ᱯᱷᱤᱞᱤᱯᱥ ᱫᱚ ᱦᱩᱭᱩᱜ ᱠᱟᱱᱟᱭ ᱮᱛᱚᱦᱚᱵ ᱢᱤᱥᱚᱱᱟᱨᱤ, ᱡᱟᱦᱟᱸᱭ ᱫᱚ ᱫᱟᱜ ᱦᱚᱨᱛᱮ ᱵᱷᱟᱨᱚᱛ ᱨᱮᱭᱟᱜ ᱠᱳᱞᱠᱟᱛᱟ ᱨᱮᱭ ᱦᱮᱡ ᱞᱮᱱᱟᱭ᱾ Free Baptist Missionary Society in India ᱯᱟᱦᱴᱟ ᱠᱷᱚᱱ᱾ ᱡᱟᱨᱢᱤᱭᱟᱱ ᱯᱷᱤᱞᱤᱯᱥ ᱫᱚ 1835 ᱥᱟᱞᱮ ᱨᱮ ᱵᱟᱯᱞᱟ ᱞᱮᱱᱟᱭ, ᱤᱠᱷᱟᱹᱱ ᱟᱡ ᱫᱚ ᱥᱚᱢᱵᱚᱞᱯᱩᱨ ᱨᱮ ᱛᱟᱦᱮᱸ ᱞᱮᱱ ᱚᱠᱛᱮ᱾ 1837 ᱥᱟᱞᱮ ᱨᱮ ᱟᱡ ᱵᱟᱹᱦᱩ ᱫᱚᱭ ᱜᱚᱡ ᱮᱱᱟᱭ᱾ ᱫᱚᱦᱲᱟ ᱫᱚ 1839 ᱥᱟᱞᱮ ᱨᱮ ᱥᱤᱨᱟᱢᱯᱩᱨ ᱠᱷᱚᱱ ᱫᱚᱦᱲᱟ ᱵᱟᱯᱞᱟ ᱞᱮᱱᱟᱭ᱾ ᱟᱡ ᱵᱟᱹᱦᱩ ᱦᱚᱸᱭ 1840 ᱥᱟᱞᱮ ᱨᱮ ᱨᱩᱣᱟᱹᱛᱮᱭ ᱜᱚᱡ ᱵᱟᱹᱜᱤᱭᱟᱫᱮᱭᱟᱭ᱾ ᱚᱱᱟ ᱛᱟᱭᱚᱢ 1841 ᱥᱟᱞᱮ ᱨᱮ ᱛᱮᱥᱟᱨᱤᱡ ᱮ ᱵᱟᱯᱞᱟ ᱞᱮᱱᱟᱭ ᱟᱨ ᱟᱡ ᱵᱟᱹᱦᱩ ᱦᱚᱸ ᱢᱤᱥᱚᱱᱟᱨᱤ ᱨᱮ ᱛᱟᱦᱮᱸ ᱠᱟᱱᱟᱭ᱾ ᱚᱱᱟ ᱞᱮᱠᱟᱛᱮ ᱟᱹᱰᱤᱜᱟᱱ ᱡᱟᱭᱜᱟ, ᱠᱚᱴᱚᱠ, ᱥᱚᱢᱵᱚᱞᱯᱩᱨ, ᱵᱟᱞᱮᱥᱚᱨ, ᱡᱚᱞᱮᱥᱚᱨ, ᱥᱤᱨᱟᱢᱯᱩᱨ ᱠᱚᱨᱮ ᱠᱤᱱ ᱠᱟᱹᱢᱤ ᱞᱮᱫ ᱛᱟᱦᱮᱸᱫ᱾ ᱛᱟᱦᱞᱮ ᱟᱹᱰᱤᱜᱟᱱ ᱡᱟᱭᱜᱟ ᱨᱮᱠᱤᱱ ᱠᱟᱹᱢᱤ ᱞᱮᱫᱼᱟ, ᱠᱚᱴᱚᱠ, ᱥᱚᱢᱵᱚᱞᱯᱩᱨ, ᱵᱟᱞᱮᱥᱚᱨ, ᱡᱚᱞᱮᱥᱚᱨ, ᱥᱤᱨᱟᱢᱯᱩᱨ ᱠᱚᱨᱮ ᱠᱤᱱ ᱠᱟᱹᱢᱤ ᱞᱟᱜᱼᱟ᱾ ᱡᱟᱨᱢᱮᱱ ᱯᱷᱤᱞᱤᱯᱥ ᱫᱚ ᱥᱟᱱᱛᱟᱲ ᱢᱤᱥᱚᱱᱟᱨᱤ ᱞᱟᱹᱜᱤᱫ ᱮ ᱦᱮᱡ ᱟᱭ ᱟᱨ ᱵᱮᱝᱜᱚᱞ ᱳᱨᱤᱥᱟ ᱵᱟᱯᱴᱤᱥ ᱢᱤᱥᱚᱱ ᱮ ᱵᱮᱨᱮᱫ ᱞᱮᱫᱟᱭ᱾ ᱡᱟᱨᱢᱤᱭᱟᱱ ᱯᱷᱤᱞᱤᱯᱥ ᱫᱚ ᱪᱮᱫ ᱞᱟᱹᱜᱤᱫ ᱦᱮᱡ ᱟᱭ? ᱥᱟᱱᱛᱟᱲ ᱢᱤᱥᱚᱱᱟᱨᱤ ᱞᱟᱹᱜᱤᱫ ᱮ ᱦᱮᱡ ᱟᱭ ᱟᱨ ᱵᱮᱝᱜᱚᱞ ᱳᱨᱤᱥᱟ ᱵᱟᱯᱴᱤᱥᱴ ᱢᱤᱥᱚᱱ ᱮ ᱵᱮᱨᱮᱫ ᱞᱮᱫᱟᱭ᱾ ᱩᱰᱤᱥᱟ ᱯᱚᱱᱚᱛ ᱨᱮᱭᱟᱜ ᱡᱚᱞᱮᱥᱚᱨ ᱨᱮ ᱥᱟᱱᱛᱟᱲ ᱛᱮ ᱯᱩᱭᱞᱩ ᱤᱛᱩᱱ ᱟᱥᱲᱟ ᱵᱮᱨᱮᱫ ᱠᱮᱫᱟᱭ ᱟᱨ ᱚᱸᱰᱮ ᱟᱨ ᱵᱮᱝᱜᱚᱞᱤ ᱪᱤᱠᱤᱛᱮ ᱥᱟᱱᱛᱟᱲ ᱚᱞ ᱮ ᱮᱛᱚᱦᱚᱵ ᱞᱮᱫᱟᱭ᱾ ᱛᱟᱦᱞᱮ ᱩᱰᱤᱥᱟ ᱯᱚᱱᱚᱛ ᱨᱮᱱᱟᱜ ᱡᱚᱞᱮᱥᱚᱨ ᱨᱮ ᱩᱱᱤ ᱫᱚ ᱥᱟᱱᱛᱟᱲ ᱛᱮ ᱯᱩᱭᱞᱩ ᱤᱛᱩᱱ ᱟᱥᱲᱟ ᱮ ᱵᱮᱨᱮᱫ ᱞᱮᱫᱟᱭ ᱟᱨ ᱵᱮᱝᱜᱚᱞᱤ ᱪᱤᱠᱤᱛᱮ ᱥᱟᱱᱛᱟᱲ ᱚᱞ ᱮ ᱮᱛᱚᱦᱚᱵ ᱞᱮᱫᱟ᱾ ᱮᱛᱚᱦᱚᱵ ᱫᱚ ᱦᱟᱹᱴᱤᱧ ᱦᱟᱹᱴᱤᱧ ᱛᱮ ᱜᱚᱥᱯᱮᱞᱥ ᱚᱯᱷ ᱢᱮᱛᱷᱤᱭᱩ ᱮ ᱪᱷᱟᱯᱟ ᱠᱮᱫᱟᱭ᱾ ᱛᱟᱦᱞᱮ ᱮᱛᱚᱦᱚᱵ ᱫᱚ ᱪᱮᱫ ᱮ ᱪᱷᱟᱯᱟ ᱠᱮᱫᱟᱭ? ᱜᱚᱥᱯᱮᱞᱥ ᱚᱯᱷ ᱢᱮᱛᱷᱤᱭᱩ ᱮ ᱪᱷᱟᱯᱟ ᱠᱮᱫᱟᱭ᱾ 1945 ᱥᱟᱞᱮ ᱨᱮ ᱥᱟᱱᱛᱟᱲ ᱠᱚᱣᱟᱜ ᱢᱤᱫᱴᱟᱝ ᱥᱠᱩᱞ ᱮ ᱵᱮᱨᱮᱫ ᱠᱮᱫᱟᱭ᱾ ᱛᱟᱦᱞᱮ 1845 ᱥᱟᱞᱮ ᱨᱮ ᱥᱟᱱᱛᱟᱲ ᱠᱚᱣᱟᱜ ᱢᱤᱫᱴᱟᱝ ᱥᱠᱩᱞ ᱮ ᱵᱮᱨᱮᱫ ᱠᱮᱫᱼᱟ᱾ 1845 ᱥᱟᱞᱮ ᱨᱮᱜᱮ ᱢᱤᱫᱴᱟᱝ ᱯᱩᱛᱷᱤ ᱮ ᱪᱷᱟᱯᱟ ᱥᱚᱫᱚᱨ ᱠᱮᱫᱟᱭ᱾ ᱚᱸᱰᱮ ᱛᱟᱦᱮᱸ ᱠᱟᱱᱟ ᱛᱩᱢᱟᱹᱞ ᱧᱟᱢ ᱢᱟᱨᱮ ᱥᱮᱨᱮᱧ, ᱠᱟᱹᱦᱱᱤ, ᱜᱟᱢ ᱠᱟᱹᱦᱱᱤ ᱮᱢᱟᱱ ᱠᱚ᱾ ᱛᱟᱦᱞᱮ 1845 ᱥᱟᱞᱮ ᱨᱮ ᱢᱤᱫᱴᱟᱝ ᱯᱩᱛᱷᱤ ᱮ ᱪᱷᱟᱯᱟ ᱞᱮᱫᱟᱭ ᱟᱨ ᱚᱸᱰᱮ ᱫᱚ ᱛᱟᱦᱮᱸ ᱠᱟᱱᱟ ᱛᱩᱢᱟᱹᱞ ᱧᱟᱢ ᱢᱟᱨᱮ ᱥᱮᱨᱮᱧ, ᱠᱟᱹᱦᱱᱤ ᱟᱨ ᱜᱟᱢ ᱠᱟᱹᱦᱱᱤ ᱮᱢᱟᱱ ᱠᱚ ᱛᱟᱦᱮᱸ ᱠᱟᱱᱟ᱾ 1852 ᱥᱟᱞᱮ ᱨᱮ ᱯᱷᱟᱨᱢᱤᱝ ᱠᱚᱞᱚᱱᱤ ᱮ ᱵᱮᱨᱮᱫ ᱠᱮᱫᱟᱭ᱾ ᱡᱟᱨᱢᱤᱭᱟᱱ ᱯᱷᱤᱞᱤᱯᱥ ᱫᱚ 1852 ᱥᱟᱞᱮ ᱨᱮ ᱯᱷᱟᱨᱢᱤᱝ ᱠᱚᱞᱚᱱᱤ ᱮ ᱵᱮᱨᱮᱫ ᱠᱮᱫᱟᱭ᱾ ᱢᱤᱫᱴᱟᱝ ᱨᱚᱱᱚᱲ ᱯᱩᱛᱷᱤ An Introduction to the Santal Language᱾ ᱛᱟᱦᱞᱮ ᱪᱮᱫ ᱯᱩᱛᱷᱤ ᱠᱟᱱᱟ ᱚᱱᱟ ᱫᱚ? ᱨᱚᱱᱚᱲ ᱯᱩᱛᱷᱤ An Introduction to the Santal Language 1852 ᱥᱟᱞᱮ ᱨᱮ ᱯᱟᱨᱥᱟᱞ ᱠᱮᱫᱟᱭ᱾ ᱵᱟᱭᱵᱮᱞ ᱨᱮᱭᱟᱜ ᱛᱤᱱᱟᱹᱜ ᱜᱟᱱ ᱥᱮᱨᱮᱧ ᱦᱚᱸ ᱟᱹᱰᱤ ᱥᱚᱨᱮᱥ ᱜᱮᱭ ᱪᱷᱟᱯᱟ ᱞᱮᱫᱟᱭ᱾ ᱵᱟᱭᱵᱮᱞ ᱨᱮᱭᱟᱜ ᱛᱤᱱᱟᱹᱜ ᱜᱟᱱ ᱥᱮᱨᱮᱧ ᱦᱚᱸ ᱟᱹᱰᱤ ᱥᱚᱨᱮᱥ ᱛᱮᱜᱮ ᱪᱷᱟᱯᱟ ᱞᱮᱫᱟᱭ᱾ ᱡᱟᱨᱢᱤᱭᱟᱱ ᱥᱟᱦᱮᱵᱽ ᱫᱚ 1855 ᱥᱟᱞᱮ ᱨᱮ ᱟᱠᱚ ᱫᱤᱥᱚᱢ US ᱛᱮᱭ ᱥᱮᱱ ᱞᱮᱱᱟᱭ ᱟᱨ ᱫᱚᱦᱲᱟ ᱫᱚ 1865 ᱥᱟᱞᱮ ᱨᱮ ᱨᱩᱣᱟᱹᱲ ᱦᱮᱡ ᱞᱮᱱᱟᱭ᱾ ᱢᱮᱱᱫᱚ ᱡᱟᱨᱢᱤᱭᱟᱱ ᱯᱷᱤᱞᱤᱯᱥ ᱫᱚ 1855 ᱥᱟᱞᱮ ᱨᱮᱫᱚ ᱟᱠᱚ ᱫᱤᱥᱚᱢ US ᱛᱮ ᱥᱮᱱ ᱞᱮᱱᱟᱭ ᱟᱨ 1865 ᱥᱟᱞᱮ ᱨᱮᱫᱚ ᱫᱚᱦᱲᱟ ᱵᱷᱟᱨᱚᱛ ᱛᱮ ᱨᱩᱣᱟᱹᱲ ᱦᱮᱡ ᱞᱮᱱᱟᱭ᱾ 1866 ᱥᱟᱞᱮ ᱨᱮ ᱢᱟᱪᱮᱫ ᱴᱨᱮᱱᱤᱝ ᱟᱥᱲᱟᱭ ᱮᱛᱚᱦᱚᱵ ᱞᱮᱫᱟᱭ᱾ 1866 ᱥᱟᱞᱮ ᱨᱮᱫᱚ ᱢᱟᱪᱮᱫ ᱴᱨᱮᱱᱤᱝ ᱟᱥᱲᱟᱭ ᱮᱛᱚᱦᱚᱵ ᱞᱮᱫᱟᱭ᱾ ᱡᱟᱨᱢᱤᱭᱟᱱ ᱯᱷᱤᱞᱤᱯᱥ ᱫᱚ ᱵᱷᱟᱨᱚᱛ ᱨᱮ ᱛᱟᱦᱮᱸ ᱠᱟᱱᱟᱭ 44 ᱵᱚᱪᱷᱚᱨ ᱟᱨ 1879 ᱥᱟᱞᱮ ᱨᱮᱫᱚ ᱨᱩᱣᱟᱹᱲ ᱥᱮᱱ ᱞᱮᱱᱟᱭ᱾ ᱡᱟᱨᱢᱤᱭᱟᱱ ᱯᱷᱤᱞᱤᱯᱥ ᱫᱚ ᱛᱟᱦᱚᱞᱮ ᱵᱷᱟᱨᱚᱛ ᱨᱮ ᱛᱤᱱᱟᱹᱜ ᱫᱤᱱᱮ ᱛᱟᱦᱮᱸ ᱞᱮᱱᱟᱭ? 44 ᱵᱚᱪᱷᱚᱨ ᱟᱨ 1879 ᱥᱟᱞᱮ ᱨᱮᱫᱚ ᱨᱩᱣᱟᱹᱲ ᱮᱱᱟᱭ᱾ ᱟᱨ ᱟᱡ ᱚᱞ ᱟᱠᱟᱫ ᱯᱚᱛᱚᱵ ᱠᱚ ᱫᱮᱞᱟ ᱱᱤᱛᱚᱜ ᱫᱚᱵᱚᱱ ᱧᱮᱞᱟ᱾ The Santals, Santal Gospels of Matthew, Santal Gospels of John, An Introduction to Santal Language, A Santali Primer. ᱛᱟᱦᱞᱮ ᱱᱚᱜᱼᱚ ᱱᱚᱣᱟ ᱯᱚᱛᱚᱵ ᱠᱚ ᱡᱟᱨᱢᱤᱭᱟᱱ ᱯᱷᱤᱞᱤᱯᱥ ᱜᱚᱢᱠᱮ ᱛᱟᱹᱠᱤᱱ ᱫᱚᱠᱤᱱ ᱚᱞ ᱟᱠᱟᱫᱟ᱾ ᱡᱟᱨᱢᱤᱭᱟᱱ ᱯᱷᱤᱞᱤᱯᱥ ᱫᱚ 9/12/1879 ᱥᱟᱞᱮ ᱨᱮ ᱦᱟᱱᱟᱯᱩᱨᱤ ᱞᱮᱱᱟᱭ᱾ ᱛᱟᱦᱞᱮ ᱡᱟᱨᱢᱤᱭᱟᱱ ᱯᱷᱤᱞᱤᱯᱥ ᱫᱚ 9/12/1879 ᱥᱟᱞᱮ ᱨᱮ ᱦᱟᱱᱟᱯᱩᱨᱤ ᱞᱮᱱᱟᱭ᱾ ᱡᱟᱨᱢᱤᱭᱟᱱ ᱯᱷᱤᱞᱤᱯᱥ ᱫᱚ ᱵᱷᱟᱨᱚᱛ ᱫᱤᱥᱚᱢ ᱨᱮ ᱛᱤᱱᱟᱹᱜ ᱥᱮᱨᱢᱟ ᱛᱟᱦᱮᱸ ᱞᱮᱱᱟᱭ? ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱚᱯᱥᱚᱱ A 52 ᱥᱮᱨᱢᱟ, ᱚᱯᱥᱚᱱ B 36 ᱥᱮᱨᱢᱟ, ᱚᱯᱥᱚᱱ D 44 ᱥᱮᱨᱢᱟ ᱟᱨ ᱚᱯᱥᱚᱱ D 25 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱫᱩᱲᱦᱟᱹ ᱛᱮ ᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱜᱚᱰ ᱟᱨ ᱡᱚᱦᱟᱨ᱾